ᱠᱟᱫᱟ, ᱵᱚᱞᱮ ᱜᱩᱯᱷᱟ ᱨᱮᱯᱮ ᱪᱟᱞᱟᱜ ᱠᱷᱟᱱ ᱱᱚᱰᱮ ᱫᱚ ᱪᱟᱯᱯᱟᱞ ᱟᱨ ᱯᱟᱱᱟᱦᱤ ᱫᱚ ᱱᱚᱰᱮ ᱜᱮ ᱛᱩᱫ ᱦᱚᱴᱚ ᱠᱟᱜ ᱯᱮ᱾ ᱟᱨ ᱫᱷᱚᱱᱭᱚᱵᱟᱫ ᱠᱚ ᱚᱞ ᱠᱟᱫᱟ᱾ इस गुफा परिसर को साफ सफाई करना सबका जिम्मेदारी है। ᱟᱨ ᱯᱷᱟᱭᱱᱟᱞᱤ ᱱᱤᱛᱚᱜ ᱱᱚᱰᱮ ᱟᱞᱮ ᱞᱮ ᱦᱮᱡ ᱮᱱᱟ ᱞᱤᱴᱤᱯᱟᱲᱟ ᱠᱷᱚᱡ᱾ ᱞᱤᱴᱤᱯᱟᱲᱟ ᱠᱷᱚᱡ ᱛᱤᱱᱟᱹᱜ ᱠᱤᱞᱳᱢᱤᱴᱟᱨ ᱜᱟᱱ ᱦᱩᱭᱩᱜᱼᱟ? 6-7 ᱠᱤᱞᱳᱢᱤᱴᱟᱨ ᱦᱟᱝ, ᱵᱚᱞᱮ 10 ᱠᱮ ᱟᱱᱫᱟᱨ ᱨᱮᱜᱮ ᱦᱩᱭᱩᱜᱼᱟ᱾ ᱟᱨ ᱱᱚᱰᱮ ᱱᱚᱜᱼᱚᱭ ᱪᱟᱯᱯᱟᱞ ᱱᱚᱰᱮ ᱞᱮ ᱛᱩᱫ ᱦᱚᱴᱚ ᱠᱟᱜ ᱠᱟᱱᱟ᱾ ᱟᱨ ᱱᱚᱰᱮ ᱠᱚ ᱚᱞ ᱠᱟᱫᱟ, "नशा करके गुफा के अंदर प्रवेश करना मना है।" ᱟᱨ ᱪᱚᱞᱚ ᱱᱟᱦᱟᱜ ᱱᱚᱰᱮ ᱥᱤᱲᱤ ᱚᱱᱠᱟ ᱢᱮᱱᱟᱜᱼᱟ, ᱥᱤᱲᱤ ᱱᱚᱜᱼᱚᱭ ᱵᱚᱞᱮ 6-7 ᱥᱟᱞ ᱞᱟᱦᱟ ᱞᱮᱠᱟ ᱱᱚᱰᱮ ᱧᱮᱞ ᱞᱟᱦᱟ ᱫᱚ ᱤᱧ ᱥᱚᱢᱚᱭ ᱫᱚ ᱱᱚᱣᱟ ᱠᱚ ᱱᱚᱜᱼᱚᱭ ᱯᱮ ᱧᱮᱞᱮᱫ ᱠᱟᱱ ᱥᱤᱲᱤ, ᱱᱚᱣᱟ ᱠᱚᱫᱚ ᱵᱟᱝ ᱛᱟᱦᱮᱸ ᱠᱟᱱᱟ᱾ ᱟᱨ ᱮᱭᱥᱮ ᱜᱮ ᱛᱟᱦᱮᱸ ᱠᱟᱱᱟ, ᱮᱭᱥᱮ ᱜᱮ ᱵᱟᱠᱚ ᱵᱮᱱᱟᱣ ᱠᱟᱫ ᱛᱟᱦᱮᱱᱟ᱾ ᱟᱨ ᱵᱟᱭᱤᱠ ᱦᱟᱸᱰᱮ ᱞᱮ ᱛᱤᱸᱜᱩ ᱠᱟᱫᱟ, ᱯᱮᱭᱟ ᱠᱚᱲᱟ ᱞᱮ ᱦᱮᱡ ᱠᱟᱱᱟ, ᱢᱤᱫᱴᱮᱡ ᱠᱚᱲᱟ ᱚᱱᱛᱮ ᱨᱮ ᱢᱮᱱᱟᱭᱟ᱾ ᱟᱫᱚ ᱚᱱᱛᱮ ᱜᱮ ᱱᱟᱦᱟᱜ ᱞᱮ ᱪᱟᱞᱟᱜ ᱠᱟᱱᱟ, ᱪᱮᱫ ᱞᱮᱠᱟ ᱚᱱᱛᱮᱱᱟᱜ ᱱᱟᱡᱟᱨᱟ ᱱᱟᱦᱟᱜ ᱤᱧ ᱧᱮᱞ ᱦᱚᱪᱚ ᱯᱮᱭᱟ᱾ ᱟᱨ ᱟᱜᱟᱨ ᱱᱤᱭᱟᱹ ᱠᱚ ᱟᱜᱟᱞ ᱵᱟᱜᱟᱞ ᱨᱮᱱ ᱱᱚᱣᱟ ᱵᱷᱤᱰᱤᱭᱳ ᱯᱮ ᱧᱮᱞᱮᱫ ᱠᱷᱟᱡ, ᱟᱫᱚ ᱱᱚᱰᱮ ᱟᱯᱮ ᱢᱤᱫ ᱫᱚᱢ ᱵᱷᱤᱡᱤᱴ ᱯᱮ, ᱱᱚᱰᱮ ᱦᱤᱡᱩᱜ ᱯᱮ, ᱦᱮᱡ ᱠᱟᱛᱮ ᱱᱟᱡᱟᱨᱟ᱾ ᱦᱮᱸ, ᱟᱨ ᱱᱚᱣᱟ ᱠᱟᱧᱪᱚᱱᱜᱚᱲ ᱫᱚ ᱥᱩᱨᱚᱡᱽ ᱵᱮᱲᱟ ᱟᱹᱛᱩ ᱨᱮ ᱯᱟᱲᱟᱜ ᱠᱟᱱᱟ, ᱥᱩᱨᱚᱡᱽ ᱵᱮᱲᱟ ᱟᱹᱛᱩ ᱠᱟᱱᱟ᱾ ᱚᱱᱟ ᱟᱹᱛᱩ ᱨᱮᱜᱮ ᱱᱚᱣᱟ ᱠᱟᱧᱪᱚᱱᱜᱚᱲ ᱜᱩᱯᱷᱟ ᱢᱮᱱᱟᱜᱼᱟ, ᱟᱨ ᱟᱹᱰᱤ ᱢᱚᱡᱽ ᱜᱩᱯᱷᱟ ᱢᱮᱱᱟᱜᱼᱟ, ᱯᱷᱚᱞ ᱢᱮᱱᱟᱜᱼᱟ᱾ ᱟᱨ ᱪᱚᱞᱚ ᱱᱟᱦᱟᱜ ᱧᱮᱞ ᱫᱟᱵᱚᱱ ᱱᱟᱦᱟᱜ ᱞᱟᱦᱟ ᱥᱮᱫ ᱪᱮᱫ ᱞᱮᱠᱟ ᱢᱮᱱᱟᱜᱼᱟ᱾ ᱛᱤᱱᱟᱹᱜ ᱞᱟᱸᱜᱟ ᱵᱩᱡᱷᱟᱹᱜ ᱠᱟᱱᱟ ᱱᱚᱛᱮ ᱦᱮᱡ ᱠᱟᱛᱮ? ᱢᱚᱡᱟ ᱟᱹᱭᱠᱟᱹᱜ ᱠᱟᱱᱟ ᱥᱮ ᱵᱟᱝ? ᱯᱩᱨᱟᱹ ᱢᱚᱡᱟ, ᱯᱷᱩᱞ ᱢᱚᱡᱟ᱾ ᱯᱷᱩᱞ ᱢᱚᱡᱟ, ᱦᱟᱝ? ᱟᱪᱪᱷᱟ, ᱟᱪᱪᱷᱟ, ᱢᱤᱫᱴᱮᱡ ᱠᱟᱛᱷᱟ, ᱟᱵᱚᱨᱮᱱ ᱥᱟᱵᱥᱠᱨᱟᱭᱵᱟᱨ ᱠᱚ ᱟᱨ ᱚᱰᱤᱭᱮᱱᱥ ᱠᱚ ᱟᱵᱮᱱ ᱪᱮᱫ ᱥᱟᱸᱫᱮᱥ ᱵᱮᱱ ᱮᱢᱟ ᱠᱚᱣᱟ ᱱᱚᱰᱮ ᱵᱟᱠᱷᱨᱟ ᱛᱮ? ᱥᱟᱸᱫᱮᱥ ᱫᱚ ᱪᱮᱫ ᱦᱚᱸ ᱵᱟᱹᱞᱤᱧ ᱢᱮᱱᱟ, ᱜᱟᱭᱥ, ᱞᱟᱭᱤᱠ ᱯᱮ, ᱥᱟᱵᱥᱠᱨᱟᱭᱤᱵ ᱯᱮ ᱟᱨ ᱜᱚᱴᱟ ᱥᱮᱭᱟᱨ ᱯᱮ ᱟᱨ ᱪᱮᱫ ᱦᱚᱸ ᱵᱟᱝ᱾ ᱦᱮᱡ ᱠᱟᱛᱮ ᱱᱚᱰᱮ ᱟᱯᱮ ᱦᱚᱸ ᱧᱮᱞ ᱫᱟᱲᱮᱭᱟᱜᱼᱟ ᱯᱮ᱾ ᱧᱮᱞ ᱫᱟᱲᱮᱭᱟᱜᱼᱟ ᱯᱮ, ᱪᱮᱫᱟᱜ ᱥᱮ ᱟᱹᱰᱤ ᱢᱚᱡᱽ᱾ ᱟᱨ ᱱᱚᱰᱮ ᱯᱮ ᱧᱮᱞ ᱫᱟᱲᱮᱭᱟᱜᱼᱟ, ᱱᱤᱛ ᱦᱟᱹᱵᱤᱡ ᱫᱚ ᱱᱚᱰᱮ ᱯᱟᱥᱮᱡ ᱱᱤᱛᱚᱜ ᱥᱮ ᱟᱫᱷᱟ ᱥᱤᱲᱦᱤ ᱫᱚᱞᱮ ᱫᱮᱡ ᱪᱩᱠᱟᱹᱣ ᱠᱟᱱᱟ, ᱚᱱᱟ ᱯᱮ ᱧᱮᱞ ᱫᱟᱲᱮᱭᱟᱜᱼᱟ᱾ ᱟᱨ ᱱᱤᱛᱚᱜ ᱴᱟᱭᱤᱢ ᱞᱟᱜᱽᱵᱷᱟᱜᱽ ᱦᱩᱭᱩᱜ ᱠᱟᱱᱟ 4 ᱵᱟᱡᱮ ᱞᱮᱠᱟ, ᱟᱨ ᱱᱤᱛᱚᱜ 4 ᱵᱟᱡᱮ ᱥᱚᱢᱚᱭ ᱞᱮ ᱦᱮᱡ ᱠᱟᱱᱟ᱾ ᱟᱨ ᱱᱚᱛᱮᱱᱟᱜ ᱱᱟᱡᱟᱨᱟ ᱯᱮ ᱧᱮᱞ ᱫᱟᱲᱮᱭᱟᱜᱼᱟ᱾ ᱱᱚᱣᱟ ᱚᱠᱟ ᱱᱚᱣᱟ ᱯᱟᱹᱠᱩᱲ, ᱱᱚᱣᱟ ᱫᱚ ᱯᱟᱲᱟᱜ ᱠᱟᱱᱟ ᱡᱮᱞᱟ ᱯᱟᱹᱠᱩᱲ, ᱡᱷᱟᱲᱠᱷᱚᱸᱰ᱾ ᱞᱤᱴᱤᱯᱟᱲᱟ ᱪᱷᱮᱛᱨᱚ, ᱞᱤᱴᱤᱯᱟᱲᱟ ᱵᱞᱚᱠ ᱯᱟᱲᱟᱜ ᱠᱟᱱᱟ᱾ ᱟᱨ ᱚᱱᱟ ᱠᱟᱧᱪᱚᱱᱜᱚᱲ ᱟᱜᱟᱞ ᱵᱟᱜᱟᱞ ᱨᱮᱭᱟᱜ ᱱᱚᱜᱼᱚᱭ ᱥᱤᱱ ᱯᱮ ᱧᱮᱞ ᱫᱟᱲᱮᱭᱟᱜᱼᱟ, ᱯᱟᱦᱟᱲᱤ ᱮᱨᱤᱭᱟ ᱠᱟᱱᱟ, ᱛᱤᱱᱟᱹᱜ ᱢᱚᱥᱛ ᱧᱮᱞᱚᱜ ᱠᱟᱱᱟ᱾ ᱱᱚᱣᱟ ᱧᱮᱞ ᱯᱮ᱾ ᱟᱨ ᱱᱤᱛ ᱦᱟᱹᱵᱤᱡ ᱛᱮ ᱵᱟᱨᱟᱵᱟᱨᱤ ᱫᱚᱞᱮ ᱦᱮᱡ ᱮᱱᱟ, ᱱᱤᱛᱚᱜ ᱟᱹᱰᱤ ᱠᱟᱡᱟᱠ ᱞᱮ ᱞᱟᱸᱜᱟᱭᱮᱱᱟ᱾ ᱟᱨ ᱱᱤᱛᱚᱜ ᱚᱸᱰᱮ ᱯᱮ ᱧᱮᱞ ᱫᱟᱲᱮᱭᱟᱜᱼᱟ, ᱛᱤᱭᱳᱜ ᱮᱱᱟ᱾ ᱵᱟᱵᱟ, ᱪᱮᱫ ᱞᱮᱠᱟ? ᱱᱟᱯᱟᱭ ᱜᱮᱭᱟᱢ? ᱴᱷᱤᱠ ᱜᱮᱭᱟᱢ? ᱴᱷᱤᱠ ᱦᱮᱸ? ᱟᱪᱪᱷᱟ, ᱪᱚᱞᱤᱭᱮ, ᱴᱷᱤᱠ᱾ ᱛᱚ ᱱᱚᱸᱰᱮ ᱞᱮ ᱦᱮᱡ ᱮᱱᱟ ᱟᱨ ᱱᱚᱜᱼᱚ ᱱᱚᱸᱰᱮ ᱢᱮᱱᱟᱜᱼᱟ᱾ ᱛᱚ ᱱᱚᱸᱰᱮ ᱜᱩᱯᱷᱟ ᱪᱮᱛᱟᱱ ᱨᱮᱞᱮ ᱦᱮᱡ ᱠᱟᱱᱟ, ᱴᱷᱤᱠ ᱜᱮᱭᱟ᱾ ᱱᱚᱣᱟ ᱫᱚ ᱜᱩᱯᱷᱟ ᱫᱚ ᱞᱟᱛᱟᱨ ᱨᱮ ᱢᱮᱱᱟᱜᱼᱟ, ᱜᱩᱯᱷᱟ ᱪᱮᱛᱟᱱ ᱨᱮᱞᱮ ᱦᱮᱡ ᱠᱟᱱᱟ ᱟᱨ ᱜᱩᱯᱷᱟ ᱪᱮᱛᱟᱱ ᱨᱮᱭᱟᱜ ᱱᱚᱣᱟ ᱱᱟᱡᱟᱨᱟ ᱢᱮᱱᱟᱜᱼᱟ᱾ ᱱᱚᱝᱠᱟ ᱱᱟᱡᱟᱨᱟ ᱢᱮᱱᱟᱜᱼᱟ ᱜᱩᱯᱷᱟ ᱪᱮᱛᱟᱱ ᱨᱮ᱾ ᱟᱨ ᱜᱟᱛᱮ ᱮᱠᱫᱚᱢ ᱵᱚᱞᱮ ᱨᱟᱠᱟᱵ ᱨᱟᱠᱟᱵ ᱛᱮ ᱯᱩᱨᱟᱹ ᱞᱮ ᱞᱟᱸᱜᱟ ᱪᱟᱵᱟᱭᱮᱱᱟ, ᱯᱩᱨᱟᱹ ᱤᱧ ᱫᱚ ᱮᱠᱫᱚᱢ ᱠᱷᱟᱸ ᱠᱷᱚᱸ ᱥᱟᱦᱮᱫ ᱫᱟ ᱟᱹᱰᱤ ᱡᱩᱫᱟᱹ᱾ ᱟᱨ ᱱᱚᱛᱮ ᱱᱟᱡᱟᱨᱟ ᱯᱮ ᱧᱮᱞ ᱫᱟᱲᱮᱭᱟᱜᱼᱟ, ᱱᱟᱡᱟᱨᱟ ᱧᱮᱞ ᱦᱚᱪᱚᱭᱮᱫ ᱯᱮ ᱱᱟᱦᱟᱜ ᱢᱤᱫ ᱫᱚᱢ ᱵᱷᱤᱭᱩ ᱯᱩᱨᱟᱹ ᱪᱮᱫ ᱞᱮᱠᱟ ᱧᱮᱞᱚᱜ ᱠᱟᱱᱟ᱾ ᱟᱨ ᱱᱚᱸᱰᱮ ᱠᱚ ᱦᱮᱡ ᱵᱟᱲᱟᱣ ᱠᱟᱱᱟ ᱠᱚ, ᱟᱹᱰᱤ ᱜᱟᱱ ᱱᱚᱸᱰᱮ ᱠᱚ ᱦᱤᱡᱩᱜ ᱜᱮᱭᱟ ᱠᱚ, ᱱᱚᱸᱰᱮ ᱦᱚᱲ ᱠᱚᱠᱚ ᱦᱤᱡᱩᱜ ᱜᱮᱭᱟ ᱟᱨ ᱦᱮᱡ ᱠᱟᱱᱟ ᱠᱚ, ᱱᱤᱛᱚᱜ ᱚᱱᱛᱮ ᱨᱮ ᱢᱮᱱᱟᱜ ᱠᱚᱣᱟ᱾ ᱟᱫᱚ ᱩᱱᱠᱩ ᱫᱚ ᱪᱷᱟᱹᱛᱤᱠ ᱠᱚ ᱠᱟᱱᱟ ᱠᱚ, ᱫᱤᱠᱩ ᱠᱟᱱᱟ ᱠᱚ᱾ ᱟᱨ ᱱᱚᱛᱮ ᱨᱮ ᱟᱹᱰᱤ ᱞᱟᱹᱴᱩ ᱢᱚᱭᱫᱟᱱ ᱢᱮᱱᱟᱜᱼᱟ, ᱱᱚᱛᱮ ᱨᱮ ᱚᱱᱠᱟ ᱫᱟᱨᱮ ᱠᱚ ᱢᱮᱱᱟᱜᱼᱟ᱾ ᱟᱨ ᱱᱚᱸᱰᱮ ᱯᱷᱳᱴᱳ ᱥᱩᱴ ᱦᱚᱸ ᱦᱩᱭᱩᱜᱼᱟ᱾ ᱤᱧ ᱫᱚ ᱵᱟᱹᱧ ᱯᱷᱳᱴᱳ ᱥᱩᱴ, ᱪᱮᱫᱟᱜ ᱥᱮ ᱤᱧ ᱵᱟᱹᱧ ᱪᱚᱭᱟ ᱛᱚ᱾ ᱚᱱᱟᱛᱮ ᱱᱚᱸᱰᱮ ᱯᱷᱳᱴᱳ ᱥᱩᱴ ᱦᱩᱭᱩᱜᱼᱟ᱾ ᱟᱨ ᱜᱟᱛᱮ ᱠᱚ, ᱟᱯᱮ ᱞᱟᱹᱜᱤᱫ ᱡᱚᱛᱚ ᱠᱷᱚᱡ ᱞᱟᱭᱤᱯᱷ ᱨᱮ ᱤᱧᱟᱹᱜ ᱫᱚ ᱱᱚᱣᱟ ᱯᱷᱟᱨᱥᱴ ᱵᱞᱚᱜ ᱠᱟᱱᱟ᱾ ᱟᱨ ᱯᱷᱟᱨᱥᱴ ᱵᱞᱚᱜ ᱢᱮᱱ ᱛᱮᱜᱮ ᱱᱟᱦᱟᱜ ᱱᱚᱣᱟ ᱛᱷᱟᱢᱵᱽᱱᱮᱞ ᱤᱧ ᱫᱚᱦᱚᱭᱟ᱾ ᱟᱨ ᱱᱚᱸᱰᱮ ᱤᱧ ᱦᱮᱡ ᱠᱟᱱᱟ᱾ ᱟᱨ ᱯᱷᱟᱨᱥᱴ ᱵᱞᱚᱜ ᱤᱭᱟᱹᱛᱮ ᱱᱚᱣᱟ ᱵᱷᱤᱰᱤᱭᱳ ᱞᱟᱭᱤᱠ ᱟᱯᱮ, ᱠᱩᱥᱤᱭᱟᱜ ᱠᱟᱜ ᱯᱮ᱾ ᱟᱨ ᱚᱸᱰᱮ ᱥᱟᱵᱥᱠᱨᱟᱭᱤᱵ ᱛᱟᱞᱮ ᱯᱮ ᱪᱮᱱᱮᱞ ᱠᱚ᱾ ᱛᱚ ᱜᱟᱛᱮ ᱠᱚ, ᱱᱚᱣᱟ ᱫᱚ ᱱᱚᱜᱼᱚᱭ ᱯᱷᱮᱰᱚᱜ ᱥᱚᱢᱚᱭ ᱨᱮᱭᱟᱜ ᱠᱟᱱᱟ᱾ ᱟᱨ ᱵᱟᱨ ᱦᱚᱲ ᱫᱚ ᱚᱱᱛᱮ ᱨᱮᱜᱮ ᱵᱟᱹᱜᱤ ᱦᱚᱴᱚᱣᱟᱜ ᱠᱤᱱᱟ, ᱚᱱᱛᱮ ᱪᱮᱛᱟᱱ ᱨᱮ ᱢᱮᱱᱟᱜ ᱠᱤᱱᱟ, ᱜᱩᱯᱷᱟ ᱪᱮᱛᱟᱱ ᱨᱮ᱾ ᱚᱠᱟ ᱫᱚ ᱚᱸᱰᱮ ᱢᱚᱭᱫᱟᱱ ᱞᱮᱠᱟ ᱢᱮᱱᱟᱜᱼᱟ, ᱚᱸᱰᱮ ᱜᱮᱧ ᱵᱟᱹᱜᱤ ᱦᱚᱴᱚᱣᱟᱜ ᱠᱤᱱᱟ᱾ ᱟᱨ ᱤᱧ ᱫᱚ ᱱᱚᱜᱼᱚᱭ ᱤᱧ ᱯᱷᱮᱰᱚᱜ ᱠᱟᱱᱟ᱾ ᱟᱨ ᱦᱟᱱᱟ ᱫᱚ ᱫᱟᱜ ᱴᱮᱝᱠᱤ ᱠᱟᱱᱟ, ᱱᱚᱸᱰᱮ ᱠᱷᱚᱡ ᱤᱧ ᱦᱟᱸᱰᱮ ᱦᱟᱹᱵᱤᱡ ᱤᱧ ᱯᱷᱮᱰ ᱮᱱᱟ, ᱦᱟᱸᱰᱮ ᱠᱷᱚᱡ ᱤᱧ ᱯᱷᱮᱰ ᱮᱱᱟ, ᱛᱚ ᱱᱚᱛᱮ ᱠᱷᱚᱱ ᱱᱚᱜᱼᱚ ᱱᱚᱝᱠᱟ ᱛᱤᱧ ᱯᱷᱮᱰᱚᱜ ᱠᱟᱱᱟ, ᱯᱮ ᱧᱮᱞ ᱫᱟᱲᱮᱭᱟᱜᱼᱟ᱾ ᱟᱨ ᱪᱚᱞᱤᱭᱮ, ᱣᱟᱦᱟᱸ ᱫᱮᱡ ᱮᱱ, ᱚᱸᱰᱮ ᱪᱮᱛᱟᱱ ᱫᱮᱡ ᱠᱟᱛᱮ ᱱᱤᱭᱟᱹ ᱢᱚᱡᱟ ᱤᱧ ᱟᱹᱭᱠᱟᱹᱣ ᱠᱮᱫᱟ, ᱵᱚᱞᱮ ᱚᱸᱰᱮ ᱪᱮᱛᱟᱱ ᱨᱮ ᱫᱮᱡ ᱠᱟᱛᱮ ᱡᱚᱛᱚ ᱮᱠᱫᱚᱢ ᱵᱚᱞᱮ ᱮᱠᱫᱚᱢ ᱪᱟᱨᱚ ᱛᱚᱨᱚᱯ ᱵᱚᱞᱮ ᱟᱹᱰᱤ ᱢᱚᱡᱽ ᱧᱮᱞᱚᱜ ᱠᱟᱱᱟ, ᱟᱹᱰᱤ ᱦᱟᱨᱤᱭᱟᱞᱤ ᱧᱮᱞᱚᱜ ᱠᱟᱱᱟ᱾ ᱟᱨ ᱮᱠᱫᱚᱢ ᱦᱚᱭ ᱠᱚ ᱮᱠᱫᱚᱢ ᱟᱹᱰᱤ ᱢᱚᱡᱽ ᱦᱚᱭ ᱪᱟᱞᱟᱜ ᱠᱟᱱᱟ, ᱮᱠᱫᱚᱢ ᱦᱚᱭ ᱧᱟᱢᱚᱜ ᱠᱟᱱᱟ ᱟᱹᱰᱤ ᱦᱟᱹᱨᱩ ᱦᱟᱹᱨᱩ᱾ ᱟᱫᱚ ᱛᱟᱵᱚᱱ ᱯᱮ ᱡᱮᱢᱚᱱ ᱠᱚ ᱵᱩᱡᱷᱟᱹᱣ ᱫᱟᱲᱮᱭᱟᱜ ᱥᱮ ᱟᱵᱚ ᱞᱤᱴᱤᱯᱟᱲᱟ ᱪᱷᱮᱛᱨᱚ ᱨᱮᱱ ᱛᱤᱱᱟᱹᱜ ᱵᱟᱠᱚ ᱵᱩᱡᱽ ᱠᱟᱫᱟ, ᱤᱧ ᱦᱚᱸ ᱱᱚᱸᱰᱮ ᱫᱚ ᱵᱟᱹᱧ ᱵᱩᱡᱽ ᱠᱟᱫ ᱛᱟᱦᱮᱱᱟ ᱵᱚᱞᱮ ᱱᱚᱸᱰᱮ ᱱᱤᱱᱟᱹᱜ ᱢᱚᱥᱛ ᱡᱟᱭᱜᱟ ᱢᱮᱱᱟᱜᱼᱟ, ᱱᱚᱸᱰᱮ ᱜᱩᱯᱷᱟ ᱢᱮᱱᱟᱜᱼᱟ᱾ ᱟᱫᱚ ᱱᱚᱣᱟ ᱵᱷᱤᱰᱤᱭᱳ ᱥᱮᱭᱟᱨ ᱯᱮ, ᱡᱮᱢᱚᱱ ᱠᱚ ᱵᱩᱡᱷᱟᱹᱣ ᱫᱟᱲᱮᱭᱟᱜᱼᱟ ᱵᱚᱞᱮ ᱱᱚᱣᱟ ᱞᱤᱴᱤᱯᱟᱲᱟ ᱪᱷᱮᱛᱨᱚ ᱨᱮᱦᱚᱸ ᱢᱤᱫᱴᱮᱡ ᱟᱹᱰᱤ ᱱᱟᱢᱪᱤᱱ ᱡᱟᱭᱜᱟ ᱢᱮᱱᱟᱜᱼᱟ, ᱠᱟᱧᱪᱚᱱᱜᱚᱲ ᱞᱮᱠᱟᱱᱟᱜ ᱚᱸᱰᱮ ᱜᱩᱯᱷᱟ ᱢᱮᱱᱟᱜᱼᱟ᱾ ᱟᱫᱚ ᱛᱮᱦᱮᱧ ᱦᱟᱹᱵᱤᱡ ᱫᱚ ᱱᱤᱝᱠᱟ ᱜᱮ᱾ ᱟᱪᱪᱷᱟ, ᱴᱷᱤᱠ ᱜᱮᱭᱟ, ᱢᱟ ᱥᱟᱱᱟᱢ ᱠᱚ ᱡᱚᱦᱟᱨ᱾